ᱠᱚ ᱪᱟᱞᱟᱜ ᱠᱟᱱᱟ ᱠᱚ᱾ ᱟᱨ ᱵᱟᱠᱚ ᱛᱟᱲᱟᱢ ᱟᱠᱟᱫᱼᱟ᱾ ᱦᱮᱸ, ᱚᱱᱟ ᱫᱟᱨᱮ ᱛᱤᱱᱟᱹᱜ ᱩᱥᱩᱞ ᱛᱟᱭᱟ, ᱢᱟᱹᱨᱤᱪ ᱦᱚᱸ ᱤᱱᱟᱹᱜ ᱩᱥᱩᱞ ᱜᱮ ᱡᱚ ᱟᱠᱟᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱱᱚᱜᱼᱚᱭ᱾ ᱱᱚᱣᱟ ᱱᱟᱦᱟᱜ ᱚᱠᱚᱭ ᱪᱚᱠᱚ ᱜᱚᱢᱯᱟᱲ᱾ ᱱᱚᱜᱼᱚ ᱱᱚᱣᱟ ᱠᱟᱱᱟ ᱚᱞ ᱵᱟᱝᱜᱟᱞᱩᱨ ᱨᱮᱱᱟᱜ ᱩᱞ ᱦᱟᱸᱜ, ᱡᱚᱢᱟᱯᱮ, ᱧᱮᱞᱟᱯᱮ, ᱩᱞ ᱫᱟᱜ ᱯᱮ ᱡᱚᱨᱚᱭᱟ᱾ ᱨᱮᱸᱜᱮᱡ ᱨᱮᱸᱜᱮᱡ ᱤᱧ ᱠᱟᱱᱟ ᱪᱮ? ᱤᱧ ᱫᱚ ᱵᱟᱝ, ᱫᱚᱠᱟᱱᱤᱧ ᱪᱟᱞᱟᱣ ᱮᱱᱛᱮ ᱢᱤᱫᱴᱮᱱ ᱥᱚᱰᱟᱧ ᱧᱩ ᱠᱮᱫᱟ᱾ ᱜᱟᱛᱮ ᱠᱚ ᱡᱚᱦᱟᱨ ᱜᱮ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱭ ᱯᱮ ᱛᱟᱵᱚᱱᱟ᱾ ᱜᱟᱛᱮ ᱠᱚ ᱪᱮᱫ ᱞᱮᱠᱟ ᱢᱮᱱᱟᱜ ᱯᱮᱭᱟ? ᱟᱨᱤᱧ ᱟᱥᱟᱭᱟ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱜᱟᱛᱮ ᱠᱚ ᱱᱤᱛ ᱫᱚ ᱪᱷᱟᱛᱟ ᱪᱚᱴ ᱥᱮᱫ ᱨᱟᱠᱟᱵ ᱦᱩᱭ ᱞᱮᱱᱟ ᱟᱨ ᱱᱤᱛᱚᱜᱟᱜ ᱴᱟᱭᱤᱢ ᱦᱩᱭᱩᱜ ᱠᱟᱱᱟ 5:30 ᱜᱟᱱ᱾ ᱟᱨ ᱱᱚᱣᱟ ᱪᱷᱟᱛᱟ ᱪᱚᱴ ᱥᱮᱫ ᱨᱮ ᱫᱟᱬᱟ ᱵᱟᱲᱟ ᱦᱤᱡᱩᱜ ᱦᱩᱭᱩᱜ ᱠᱟᱱᱟ᱾ ᱨᱩᱢ ᱨᱮ ᱛᱟᱦᱮᱸ ᱦᱩᱭ ᱞᱮᱱᱟ, ᱜᱤᱛᱤᱡ ᱦᱩᱭ ᱞᱮᱱᱟ, ᱛᱚ ᱱᱤᱛ ᱱᱟᱦᱟᱜ ᱨᱟᱠᱟᱵ ᱦᱩᱭ ᱠᱟᱱᱟ᱾ ᱛᱚ ᱱᱚᱛᱮᱱᱟᱜ ᱪᱚᱴ ᱨᱮᱭᱟᱜ ᱵᱷᱤᱭᱩᱡᱽ ᱯᱮ ᱧᱮᱞ ᱫᱟᱲᱮᱭᱟᱜ ᱠᱟᱱᱟ ᱛᱮᱦᱮᱧᱟᱜ ᱪᱮᱫ ᱞᱮᱠᱟ ᱧᱮᱞᱚᱜ ᱠᱟᱱᱟ᱾ ᱱᱚᱣᱟ ᱥᱩᱨ ᱨᱮ ᱨᱳᱰ ᱫᱷᱟᱨᱮ ᱨᱮ ᱢᱮᱱᱟᱜ ᱞᱮᱭᱟ, ᱛᱚ ᱚᱱᱠᱟᱛᱮ ᱦᱚᱲ ᱠᱚᱠᱚ ᱪᱟᱞᱟᱜ ᱠᱟᱱᱟ, ᱧᱮᱞ ᱫᱟᱲᱮᱭᱟᱠᱚ ᱠᱟᱱᱟ ᱯᱮ ᱱᱤᱛᱚᱜ ᱫᱚ᱾ ᱠᱟᱹᱢᱤ ᱠᱚ ᱵᱟᱹᱜᱤᱭᱮᱱᱟ ᱠᱚ ᱟᱨ ᱱᱤᱡᱮᱨ ᱱᱤᱡᱮᱨ ᱚᱲᱟᱜ ᱠᱚ ᱥᱮᱫ ᱠᱚ ᱪᱟᱞᱟᱜ ᱠᱟᱱᱟ ᱠᱚ᱾ ᱟᱨ ᱵᱟᱠᱚ ᱛᱟᱲᱟᱢ ᱟᱠᱟᱫᱼᱟ᱾ 5:30 ᱦᱩᱭᱩᱜᱼᱟ, ᱮᱱᱛᱮ ᱨᱮᱠᱚ ᱵᱟᱹᱜᱤᱭᱮᱱᱟ ᱠᱚ᱾ 5ᱴᱟ, 6:30, 6:30 ᱠᱚ ᱥᱮᱫ ᱛᱮᱠᱚ ᱵᱟᱹᱜᱤᱱ ᱠᱟᱱᱟ ᱠᱚ᱾ ᱛᱚ ᱡᱚᱛᱚ ᱨᱩᱢ ᱠᱚ ᱥᱮᱱᱚᱜ ᱠᱟᱱᱟ᱾ ᱟᱨ ᱱᱚᱣᱟ ᱫᱚ ᱪᱷᱟᱛᱟ ᱪᱚᱴ ᱠᱷᱚᱱ ᱦᱟᱸᱜ ᱛᱮᱦᱮᱧᱟᱜ ᱵᱷᱤᱭᱩᱡᱽ᱾ ᱢᱟᱨᱟᱝ ᱞᱮᱠᱟᱱ ᱠᱳᱢᱯᱟᱱᱤ ᱜᱟᱛᱮ ᱠᱚ᱾ ᱟᱨ ᱚᱸᱰᱮ ᱫᱚ ᱩᱲᱤᱥᱥᱟ ᱦᱟᱛᱟ ᱦᱚᱲ ᱠᱚ ᱠᱟᱹᱢᱤ ᱠᱟᱱᱟ᱾ ᱛᱮᱦᱮᱧ ᱫᱚ ᱪᱷᱩᱴᱤ ᱜᱮᱛᱟ ᱠᱚᱣᱟ, ᱪᱮᱫᱟᱜ ᱥᱮ ᱫᱤᱱ ᱨᱤᱧ ᱩᱰᱩᱠ ᱞᱮᱱᱟ, ᱵᱟᱹᱧ ᱧᱮᱞ ᱵᱟᱲᱟ ᱞᱮᱫ ᱠᱚ ᱛᱟᱦᱮᱸᱫ᱾ ᱟᱨ ᱪᱮᱛᱟᱱ ᱫᱚ ᱦᱩᱭᱩᱜ ᱠᱟᱱ ᱛᱟᱠᱚᱣᱟ ᱠᱮᱱᱴᱤᱱ ᱠᱟᱱ ᱛᱟᱠᱚᱣᱟ᱾ ᱠᱮᱱᱴᱤᱱ ᱨᱮᱭᱟᱜ ᱞᱟᱭᱤᱴ ᱠᱚ ᱡᱩᱞ ᱠᱟᱜᱼᱟ, ᱵᱟᱹᱠᱤ ᱞᱟᱛᱟᱨ ᱯᱷᱞᱳᱨ ᱠᱚᱨᱮ ᱡᱚᱛᱚ ᱠᱚ ᱵᱚᱱᱫ ᱪᱟᱵᱟ ᱟᱠᱟᱫᱼᱟ ᱞᱟᱭᱤᱴ ᱫᱚ᱾ ᱟᱨ ᱢᱤᱫᱴᱮᱱ ᱡᱤᱱᱤᱥ ᱤᱧ ᱫᱮᱠᱷᱟᱣ ᱟᱯᱮ ᱠᱟᱱ ᱛᱟᱵᱚᱱᱟ, ᱟᱹᱰᱤ ᱟᱥᱪᱚᱨᱡᱚ ᱡᱤᱱᱤᱥ᱾ ᱟᱥᱪᱚᱨᱡᱚ ᱫᱚ ᱵᱟᱝ, ᱱᱚᱝᱠᱟ ᱦᱩᱭᱩᱜ ᱠᱟᱱ ᱜᱮᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱪᱮᱫ ᱪᱮᱫ ᱫᱟᱨᱮ ᱢᱮᱱᱟᱜᱼᱟ᱾ ᱱᱚᱣᱟ ᱦᱩᱭᱩᱜ ᱠᱟᱱᱟ ᱰᱟᱹᱲᱤᱢᱵᱚ ᱫᱟᱨᱮ, ᱟᱨ ᱱᱚᱜᱼᱚ ᱱᱚᱣᱟ ᱦᱩᱭᱩᱜ ᱠᱟᱱᱟ ᱵᱤᱞᱟᱹᱛᱤ, ᱟᱨ ᱱᱚᱣᱟ ᱦᱩᱭᱩᱜ ᱠᱟᱱᱟ ᱢᱟᱹᱨᱤᱪ, ᱱᱚᱣᱟ ᱦᱚᱸ ᱰᱟᱹᱲᱤᱢᱵᱚ, ᱱᱚᱣᱟ ᱢᱟᱨᱟᱝᱟᱜ ᱦᱚᱸ ᱰᱟᱹᱲᱤᱢᱵᱚ ᱠᱟᱱᱟ ᱱᱚᱣᱟ᱾ ᱟᱨ ᱱᱚᱛᱮ ᱨᱮ ᱢᱮᱱᱟᱜᱼᱟ ᱵᱮᱸᱜᱟᱲ ᱫᱟᱨᱮ, ᱱᱚᱜᱼᱚᱭ ᱢᱤᱫᱴᱮᱱ ᱵᱮᱸᱜᱟᱲ ᱫᱟᱨᱮ᱾ ᱟᱨ ᱱᱚᱰᱮ ᱢᱤᱫᱴᱮᱱ ᱢᱟᱹᱨᱤᱪ ᱫᱟᱨᱮ ᱢᱮᱱᱟᱜᱼᱟ, ᱤᱱᱟᱹᱜ ᱦᱩᱰᱤᱧ ᱦᱩᱰᱤᱧ ᱫᱟᱨᱮ ᱨᱮ ᱡᱚ ᱠᱟᱱᱟ ᱢᱟᱹᱨᱤᱪ᱾ ᱚᱠᱟᱭᱮᱱᱟ? ᱱᱚᱜᱼᱚᱭ ᱱᱚᱰᱮ, ᱱᱚᱜᱼᱚᱭ ᱡᱚ ᱠᱟᱱᱟ ᱜᱟᱭᱤᱥ᱾ ᱦᱮᱸ, ᱚᱱᱟ ᱫᱟᱨᱮ ᱛᱤᱱᱟᱹᱜ ᱩᱥᱩᱞ ᱛᱟᱭᱟ, ᱢᱟᱹᱨᱤᱪ ᱦᱚᱸ ᱤᱱᱟᱹᱜ ᱩᱥᱩᱞ ᱜᱮ ᱡᱚ ᱠᱟᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱱᱚᱜᱼᱚᱭ᱾ ᱱᱚᱣᱟ ᱱᱟᱦᱟᱜ ᱚᱠᱚᱭ ᱪᱚᱠᱚ ᱜᱚᱢᱯᱟᱲ ᱜᱚᱫ ᱠᱟᱜᱼᱟ, ᱜᱤᱫᱽᱨᱟᱹ ᱱᱟᱦᱟᱜ ᱡᱟᱦᱟᱸᱭ ᱠᱚ ᱡᱚᱢ ᱜᱚᱫ ᱠᱟᱜᱼᱟ, ᱟᱹᱣᱨᱤ ᱯᱟᱠᱚᱲ ᱨᱮᱜᱮ ᱱᱟᱦᱟᱜ ᱠᱚ ᱡᱚᱢ ᱜᱚᱫ ᱠᱟᱜᱼᱟ ᱠᱚ᱾ ᱜᱚᱫ ᱤᱫᱤᱭᱟ ᱠᱚ ᱱᱟᱦᱟᱜ᱾ ᱟᱨ ᱩᱱᱤ ᱢᱤᱫᱴᱮᱱ ᱢᱩᱡ ᱮ ᱫᱟᱬᱟ ᱵᱟᱲᱟᱜ ᱠᱟᱱᱟ ᱚᱱᱟ ᱢᱟᱹᱨᱤᱪ ᱪᱮᱛᱟᱱ ᱪᱮᱛᱟᱱ ᱨᱮ᱾ ᱟᱨ ᱱᱚᱰᱮ ᱜᱟᱛᱮ ᱠᱚ, ᱱᱤᱛ ᱫᱚ ᱱᱟᱦᱟᱜ ᱩᱞ ᱡᱚᱢ ᱦᱩᱭᱩᱜ ᱞᱟᱹᱜᱤᱫ, ᱟᱨ ᱜᱚᱯᱤ ᱵᱚᱭᱦᱟ ᱱᱟᱦᱟᱜ ᱱᱚᱰᱮ ᱩᱞᱮ ᱟᱹᱜᱩ ᱟᱠᱟᱫ ᱛᱟᱹᱞᱤᱧᱟ᱾ ᱜᱚᱯᱤ ᱵᱚᱭᱦᱟ ᱱᱚᱣᱟ ᱵᱷᱤᱛᱤᱨ ᱨᱮ ᱢᱮᱱᱟᱭᱟ, ᱠᱟᱹᱴᱤᱡ ᱠᱟᱹᱴᱤᱡ ᱫᱟᱜᱮᱜᱼᱟᱭ ᱛᱚ, ᱱᱚᱜᱼᱚᱭ ᱧᱮᱞ ᱫᱟᱲᱮᱭᱟᱜ ᱠᱟᱱᱟ ᱯᱮ, ᱫᱟᱜᱮᱜᱼᱟᱭ, ᱚᱱᱟᱛᱮ ᱱᱚᱣᱟ ᱵᱷᱤᱛᱤᱨ ᱨᱮ ᱵᱚᱞᱚ ᱟᱠᱟᱱ ᱛᱟᱹᱞᱤᱧᱟ᱾ ᱟᱨ ᱱᱚᱰᱮ ᱱᱟᱦᱟᱜ ᱦᱚᱭᱚ ᱵᱟᱲᱟᱭᱮᱫᱼᱟ, ᱧᱮᱞ ᱠᱟᱱᱟ ᱯᱮ, ᱯᱩᱨᱟᱹ ᱪᱷᱩᱴᱟᱹᱣ ᱟᱠᱟᱱᱟᱭ᱾ ᱱᱚᱜᱼᱚ ᱦᱩᱭᱩᱜ ᱠᱟᱱᱟ ᱚᱞ ᱵᱮᱝᱜᱟᱞᱩᱨᱩ ᱨᱮᱱᱟᱜ ᱩᱞ ᱦᱟᱸᱜ, ᱡᱚᱢᱟᱯᱮ, ᱧᱮᱞᱟᱯᱮ, ᱩᱞ ᱫᱟᱜ ᱯᱮ ᱡᱚᱨᱚᱭᱟ᱾ ᱧᱮᱞᱮᱜᱼᱟ ᱯᱮ ᱛᱤᱱᱟᱹᱝ ᱢᱟᱱᱮ ᱵᱤᱞᱤ ᱠᱟᱱᱟ ᱥᱮ? ᱦᱚᱸ, ᱟᱹᱰᱤ ᱠᱮᱴᱮᱡ ᱠᱮᱴᱮᱡ ᱩᱞ᱾ ᱠᱮᱴᱮᱡ ᱵᱤᱞᱤ, ᱦᱮᱸ, ᱠᱮᱴᱮᱡ ᱵᱤᱞᱤ᱾ ᱢᱟᱹᱨᱤᱪ ᱮᱢ ᱟᱹᱜᱩ ᱟᱠᱟᱫ ᱛᱟᱞᱟᱝᱟ ᱥᱮ ᱵᱟᱝ? ᱟᱭᱴᱮᱢ ᱠᱚ ᱵᱟᱭ ᱟᱹᱜᱩ ᱦᱩᱭ ᱟᱠᱟᱱᱟ᱾ ᱵᱩᱞᱩᱝ ᱫᱚ? ᱵᱩᱞᱩᱝ ᱮᱢ ᱟᱹᱜᱩ ᱟᱠᱟᱫᱟ ᱥᱮ ᱵᱟᱝ? ᱪᱮᱫ ᱦᱚᱸ ᱵᱟᱭ ᱟᱹᱜᱩ ᱦᱩᱭ ᱟᱠᱟᱱᱟ, ᱮᱠᱷᱮᱱ ᱩᱞᱤᱧ ᱟᱹᱜᱩ ᱟᱠᱟᱫ ᱦᱟᱸᱜ, ᱱᱚᱜᱼᱚᱭ ᱦᱚᱭᱚᱭᱮᱫᱼᱟ᱾ ᱟᱫᱚ ᱵᱩᱞᱩᱝ ᱞᱟᱜᱟᱜᱼᱟ ᱥᱮ ᱵᱟᱝ? ᱡᱚᱛᱚ ᱞᱟᱝ ᱞᱟᱜᱟᱣᱟ, ᱟᱹᱰᱤ ᱢᱚᱡᱽ ᱞᱟᱝ ᱵᱮᱱᱟᱣᱟ ᱦᱟᱸᱜ᱾ ᱧᱮᱞ ᱛᱮᱜᱮ ᱠᱚ ᱩᱞ ᱫᱟᱜ ᱠᱚ ᱡᱚᱨᱚ ᱜᱚᱫᱚᱜ ᱢᱟ᱾ ᱵᱩᱞᱩᱝ ᱞᱟᱝ ᱞᱟᱜᱟᱣᱟ ᱥᱮ ᱵᱟᱝ ᱞᱟᱹᱭ ᱢᱮ, ᱵᱟᱝᱠᱷᱟᱱ ᱤᱧ ᱫᱚ ᱠᱷᱟᱹᱞᱤ ᱢᱟᱹᱨᱤᱪ ᱤᱧ ᱟᱹᱜᱩ ᱟᱠᱟᱫᱼᱟ᱾ ᱵᱩᱞᱩᱝ ᱫᱚ ᱵᱟᱞᱟᱝ ᱞᱟᱜᱟᱣᱟ᱾ ᱵᱟᱞᱟᱝ ᱞᱟᱜᱟᱣᱟ᱾ ᱢᱟᱹᱨᱤᱪ ᱜᱮ ᱠᱟᱹᱴᱤᱡ, ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱥᱟᱭᱤᱰ ᱥᱮᱫ ᱨᱮ ᱥᱤᱯᱤ ᱧᱚᱜ ᱢᱮ ᱟᱨ, ᱦᱚᱸ, ᱡᱚᱴᱮᱫ ᱧᱚᱜ ᱠᱟᱛᱮ ᱡᱚᱢ ᱧᱚᱜ ᱟᱞᱟᱝ᱾ ᱦᱚᱸ, ᱴᱷᱤᱠ ᱜᱮᱭᱟ, ᱜᱟᱛᱮ ᱠᱚ ᱧᱮᱞ ᱫᱟᱲᱮᱭᱟᱜ ᱠᱟᱱ ᱛᱟᱵᱚᱱᱟ ᱯᱮ᱾ ᱩᱞ ᱱᱟᱦᱟᱜ ᱜᱚᱯᱤ ᱦᱚᱭᱚᱭᱮᱫ ᱛᱟᱹᱞᱤᱧᱟᱭ ᱟᱨ ᱱᱟᱦᱟᱜ ᱞᱤᱧ ᱡᱚᱢ ᱞᱟᱹᱜᱤᱫ ᱱᱟᱦᱟᱜ᱾ ᱧᱮᱞ ᱯᱮ ᱛᱤᱱᱟᱹᱝ, ᱪᱮᱫ ᱞᱮᱠᱟᱧ ᱞᱟᱹᱭᱟ, ᱜᱚᱯᱤ ᱪᱮᱫ ᱞᱮᱠᱟᱧ ᱞᱟᱹᱭᱟ, ᱪᱮᱫ ᱞᱮᱠᱟ ᱧᱮᱞᱚᱜ ᱠᱟᱱᱟ? ᱵᱟᱯ ᱨᱮ, ᱵᱤᱞᱤ ᱫᱚ ᱵᱤᱞᱤ ᱠᱟᱱᱟ, ᱦᱮᱞᱮ ᱱᱚᱣᱟ ᱫᱚ ᱩᱱᱟᱹᱜ ᱞᱟᱫᱟᱨ ᱵᱟᱫᱟᱨ ᱫᱚ ᱵᱟᱝ ᱵᱤᱞᱤᱜᱼᱟ, ᱠᱮᱴᱮᱡ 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 ᱫᱷᱟᱨᱟ ᱜᱮ ᱵᱤᱞᱤᱜᱼᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱤᱧᱟᱹᱜ ᱩᱞᱤ ᱫᱟᱜ ᱠᱚ ᱩᱰᱩᱠᱮᱱ ᱛᱤᱧᱟ, ᱞᱚᱜᱚᱱ ᱭᱟ ᱜᱚᱯᱤ ᱦᱚᱭᱚᱭ ᱢᱮ᱾ ᱟᱹᱰᱤ ᱟᱨᱟᱜ ᱥᱟᱥᱟᱝ ᱜᱮ ᱧᱮᱞᱚᱜ ᱠᱟᱱᱟ, ᱥᱩᱠᱨᱤ ᱡᱤᱞ ᱞᱮᱠᱟ᱾ ᱟᱹᱰᱤ ᱵᱟᱝ ᱴᱷᱤᱠ ᱫᱚ ᱵᱟᱝ ᱠᱟᱱᱟ, ᱟᱹᱰᱤ ᱪᱚᱨᱚᱠ ᱱᱟᱦᱟᱜ ᱞᱤᱧ ᱡᱚᱢ ᱞᱟᱹᱜᱤᱫᱚᱜᱼᱟ ᱥᱮ᱾ ᱟᱨ ᱜᱟᱭᱤᱥ, ᱟᱯᱮ ᱠᱚ ᱡᱩᱫᱤ ᱯᱮ ᱢᱚᱱᱮᱭᱟᱜ ᱠᱟᱱ ᱛᱟᱵᱚᱱᱟ ᱮᱱᱠᱷᱟᱱ ᱞᱟᱹᱭ ᱛᱟᱵᱚᱱ ᱯᱮ᱾ ᱞᱤᱧ ᱵᱷᱮᱡᱟ ᱧᱚᱜ ᱟᱯᱮᱭᱟ ᱞᱤᱧ ᱦᱟᱸᱜ᱾ ᱦᱳᱭ᱾ ᱛᱤᱱᱟᱹᱜ, ᱯᱮᱭᱟᱢ ᱟᱹᱜᱩ ᱟᱠᱟᱫ ᱛᱟᱞᱟᱝᱟ, ᱦᱮᱸ? ᱯᱮᱭᱟᱧ ᱟᱹᱜᱩ ᱟᱠᱟᱫᱼᱟ᱾ ᱚ, ᱴᱷᱤᱠ ᱜᱮᱭᱟ᱾ ᱮᱢᱟᱜ ᱟᱞᱟᱝ ᱦᱟᱸᱜ᱾ ᱱᱚᱣᱟ ᱦᱚᱸ ᱚᱱᱠᱟ ᱵᱟᱜᱚ ᱟᱠᱟᱱᱟ, ᱦᱮᱸ? ᱦᱚᱸ, ᱵᱟᱜᱚ ᱟᱠᱟᱱᱟ᱾ ᱵᱟ, ᱡᱚᱛᱚ ᱜᱮ ᱵᱟᱜᱚ ᱟᱠᱟᱱᱟ᱾ ᱟᱨ ᱜᱟᱭᱤᱥ, ᱩᱞ ᱫᱟᱨᱮ ᱫᱚᱧ ᱫᱮᱠᱷᱟᱣ ᱟᱵᱚᱱ ᱠᱟᱱᱟ᱾ ᱩᱞ ᱫᱟᱨᱮ ᱫᱚ ᱱᱟᱦᱟᱜ ᱦᱩᱭᱩᱜ ᱠᱟᱱᱟ ᱦᱟᱱᱮ ᱦᱟᱸᱰᱮ᱾ ᱚᱱᱮ ᱚᱸᱰᱮ, ᱚᱱᱮ ᱢᱟᱨᱟᱝ ᱫᱟᱨᱮ ᱠᱷᱚᱱ ᱞᱟᱛᱟᱨᱟᱜ ᱫᱟᱨᱮ ᱚᱠᱟ ᱧᱮᱞᱚᱜ ᱠᱟᱱᱟ, ᱚᱱᱟ ᱫᱚ ᱱᱟᱜ ᱩᱞ ᱫᱟᱨᱮ ᱠᱟᱱᱟ, ᱚᱸᱰᱮ ᱠᱷᱚᱱ ᱞᱤᱧ ᱛᱤᱭᱳᱜ ᱞᱮᱜᱼᱟ᱾ ᱟᱨ ᱛᱤᱭᱳᱜ ᱠᱟᱛᱮ ᱵᱟᱨᱥᱤᱧ ᱜᱟᱱ ᱞᱤᱧ ᱫᱚᱦᱚ ᱞᱮᱜᱼᱟ ᱞᱤᱧ᱾ ᱵᱟᱨᱥᱤᱧ ᱜᱟᱱ ᱫᱚᱦᱚ ᱯᱚᱨᱮ ᱵᱤᱞᱤ ᱠᱟᱱᱟ᱾ ᱜᱟᱛᱮ ᱠᱚ, ᱛᱚᱵᱮ ᱱᱤᱛ ᱫᱚ ᱡᱚᱢ ᱪᱟᱹᱞᱩᱜᱼᱟ ᱱᱟᱜ᱾ ᱱᱚᱰᱮ ᱛᱟᱨᱚᱞ ᱞᱤᱧ ᱫᱩᱲᱩᱵ ᱟᱠᱟᱱᱟ᱾ ᱫᱩᱲᱩᱵ ᱟᱠᱟᱱᱟᱞᱤᱧ᱾ ᱟᱨ ᱱᱚᱣᱟ ᱫᱚ ᱱᱟᱜ ᱩᱞ ᱛᱟᱹᱞᱤᱧ᱾ ᱟᱨ ᱱᱟᱜ ᱱᱤᱛᱚᱜ ᱡᱚᱢ ᱦᱩᱭᱩᱜᱼᱟ᱾ ᱢᱟ ᱥᱴᱟᱨᱴ ᱛᱟᱞᱟᱝ ᱢᱮ᱾ ᱱᱚᱣᱟ ᱫᱚ ᱦᱟᱸᱜ ᱞᱤᱧ ᱥᱟᱵᱮᱫ ᱢᱤᱢᱤᱫ ᱠᱟᱛᱮ ᱟᱨ ᱞᱤᱧ ᱡᱚᱢᱟ ᱦᱟᱸᱜ᱾ ᱧᱮᱞ ᱞᱤᱧ ᱯᱮ ᱛᱟᱵᱚ ᱵᱚᱭᱦᱟ ᱠᱚ᱾ ᱟᱵᱟᱨ ᱪᱮᱫ ᱵᱩᱡᱷᱟᱹᱜ ᱠᱟᱱᱟ? ᱯᱩᱨᱟᱹ ᱩᱞ ᱫᱚ ᱦᱩᱱᱟᱹᱝ ᱡᱚᱡᱚ ᱠᱟᱛᱷᱟ, ᱟᱨ ᱱᱚᱣᱟ ᱫᱚ ᱟᱹᱰᱤ ᱦᱮᱲᱮᱢ ᱠᱟᱱᱟ᱾ ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ, ᱢᱟᱱᱮ ᱟᱹᱰᱤ ᱪᱤᱱᱤ ᱞᱮᱠᱟ ᱥᱤᱵᱤᱞ ᱠᱟᱱᱟ᱾ ᱟᱨ ᱟᱵᱚ ᱫᱚ ᱢᱟᱹᱨᱤᱪ ᱵᱚ ᱟᱹᱜᱩ ᱠᱟᱱᱟ, ᱢᱟᱹᱨᱤᱪ ᱢᱤᱫ ᱫᱷᱟᱣ ᱵᱚ ᱡᱚᱢ ᱞᱮᱜᱟ᱾ ᱪᱟ ᱵᱮᱢᱟᱨ᱾ ᱠᱟᱹᱵᱷᱤ ᱫᱚ ᱵᱷᱤᱰᱤᱭᱳ ᱠᱚᱞ ᱟᱠᱟᱫ ᱟᱨ ᱨᱚᱯᱚᱲ ᱠᱟᱱᱟ ᱟᱨ ᱡᱚᱢ᱾ ᱟᱸᱡᱚᱢ ᱱᱚᱛᱟ ᱵᱤᱱ᱾ ᱵᱷᱤᱰᱤᱭᱳ ᱠᱚᱞ ᱛᱮ ᱟᱡ ᱫᱚ ᱟᱸᱡᱚᱢ ᱟᱵᱚ ᱠᱟᱱᱟ᱾ ᱟᱵᱚ ᱫᱚ ᱵᱟᱝ᱾ ᱵᱷᱤᱰᱤᱭᱳ ᱠᱚ ᱧᱮᱞ ᱫᱟᱲᱮᱭᱟᱜ ᱠᱟᱱᱟ ᱛᱤᱱᱟᱹᱝ ᱢᱟᱱᱮ ᱪᱮᱫ ᱯᱩᱨᱟᱹ ᱵᱤᱞᱤ ᱩᱞ᱾ ᱟᱫᱚ ᱢᱟᱭᱟ ᱢᱚᱡᱽ ᱢᱟᱠᱟᱱ ᱫᱚ᱾ ᱢᱟᱥᱮ ᱜᱤᱰᱟᱹ ᱛᱚ᱾ ᱧᱮᱞᱮᱫ ᱤᱧ ᱛᱟᱵᱚᱱ ᱯᱮ ᱵᱚᱭᱦᱟ ᱠᱚ, ᱟᱹᱞᱤᱧ ᱞᱤᱧ ᱡᱚᱢᱮᱫ ᱱᱤᱛᱚᱜ ᱩᱞ, ᱟᱹᱰᱤ ᱢᱚᱡᱽ ᱵᱩᱡᱷᱟᱹᱜ ᱠᱟᱱᱟ᱾ ᱟᱹᱛᱩ ᱫᱤᱥᱚᱢ ᱨᱮᱱᱟᱜ ᱩᱞ ᱟᱨ ᱱᱚᱰᱮᱱᱟᱜ ᱩᱞ ᱫᱚ ᱟᱹᱰᱤ, ᱟᱹᱰᱤ ᱵᱷᱮᱜᱟᱨ ᱜᱮ ᱵᱩᱡᱷᱟᱹᱜ ᱠᱟᱱᱟ᱾ ᱟᱵᱚ ᱥᱮᱫ ᱫᱚ ᱡᱚᱡᱚ ᱢᱮᱥᱟ ᱥᱤᱵᱤᱞᱟ, ᱱᱚᱛᱮ ᱫᱚ ᱮᱠᱮᱱ ᱦᱮᱲᱮᱢ ᱠᱟᱱᱟ᱾ ᱦᱟᱲᱦᱟᱫ ᱤᱫᱤ ᱜᱚᱫ ᱠᱤᱫᱤᱧᱟ ᱮᱠᱫᱚᱢ᱾ ᱢᱟᱞ ᱢᱮᱱᱟᱜ ᱜᱮᱭᱟ, ᱟᱹᱣᱨᱤ ᱪᱟᱵᱟᱜ ᱛᱟᱹᱞᱤᱧᱟ᱾ ᱵᱟᱝ ᱪᱟᱵᱟᱜ᱾ ᱪᱮᱫ ᱥᱤᱵᱤᱞ ᱠᱟᱱᱟ ᱭᱟ ᱜᱚᱵᱤ, ᱤᱧ ᱢᱟ ᱦᱟᱲᱦᱟᱫ ᱠᱤᱫᱤᱧ ᱫᱮᱭᱟ᱾ ᱞᱚᱠᱷᱢᱚᱬᱮ ᱠᱚᱲᱟ ᱠᱚ᱾ ᱮ ᱞᱚᱠᱷᱢᱚᱬ ᱵᱷᱟᱭ! ᱞᱚᱠᱷᱢᱚᱬ ᱵᱷᱟᱭᱟ! ᱡᱚᱲ ᱢᱮᱭᱟ! ᱟᱨ ᱢᱤᱫᱴᱟᱝ ᱠᱚᱲᱟ ᱱᱟᱦᱟᱜ ᱦᱤᱡᱩᱜ ᱠᱟᱱᱟ᱾ ᱚᱱᱛᱮ ᱨᱮ ᱢᱮᱱᱟᱭᱟ᱾ ᱦᱤᱡᱩᱜ ᱟᱢ? ᱦᱮᱸ, ᱯᱟᱱᱛᱮ ᱵᱟᱲᱟ ᱠᱮᱫᱟ, ᱵᱟᱝ ᱧᱟᱢ ᱞᱮᱱᱟ᱾ ᱦᱤᱡᱩᱜ, ᱦᱤᱡᱩᱜ, ᱱᱚᱛᱮ ᱨᱮ ᱡᱟᱭᱜᱟ ᱟᱲᱟᱜ ᱛᱟᱞᱟᱝ᱾ ᱫᱮᱵᱚ᱾ ᱭᱟ, ᱩᱞ ᱵᱤᱱ ᱵᱷᱚᱨᱟᱣ ᱠᱟᱜᱼᱟ? ᱦᱮᱸ, ᱩᱞ ᱵᱷᱚᱨᱟᱣ ᱦᱩᱭ ᱠᱚᱭᱚᱜ ᱵᱟᱲᱟ ᱠᱮᱫ ᱢᱮ, ᱵᱟᱹᱧ ᱧᱟᱢ ᱞᱮᱫ ᱢᱮ᱾ ᱦᱤᱡᱩᱜ ᱢᱮ᱾ ᱱᱚᱛᱮ ᱦᱤᱡᱩᱜ, ᱱᱚᱛᱮ ᱦᱤᱡᱩᱜ᱾ ᱵᱟᱝ, ᱤᱧ ᱫᱚ ᱫᱚᱠᱟᱱ ᱟᱨ ᱢᱤᱫᱴᱮᱱ ᱠᱚᱲᱟ ᱱᱟᱦᱟᱜ ᱦᱤᱡᱩᱜ ᱠᱟᱱ ᱛᱟᱞᱮᱭᱟ᱾ ᱛᱚ, ᱯᱮ ᱦᱚᱲ ᱱᱟᱦᱟᱜ ᱢᱮᱥᱟ ᱠᱟᱛᱮ ᱞᱮ ᱡᱚᱢᱟ᱾ ᱟᱹᱰᱤ ᱯᱚᱦᱚᱞᱮ ᱡᱚᱢᱟ᱾ ᱠᱤᱱᱛᱩ ᱩᱱᱤ ᱠᱚᱲᱟ ᱟᱹᱰᱤ ᱯᱚᱦᱚᱭ ᱡᱚᱢ ᱫᱟ ᱩᱞ ᱫᱚ᱾ ᱱᱩᱭ ᱦᱮᱡ ᱮᱱ ᱛᱟᱞᱮᱭᱟ ᱟᱨ ᱢᱤᱫᱴᱮᱱ ᱱᱟᱣᱟ ᱠᱚᱲᱟ᱾ ᱤᱧ ᱫᱚ ᱟᱹᱰᱤ ᱯᱚᱦᱚᱧ ᱡᱚᱢᱟ ᱩᱞ ᱫᱚ᱾ ᱟᱨ ᱱᱟᱦᱟᱜ ᱱᱤᱛᱚᱜ ᱡᱚᱢ ᱪᱟᱹᱞᱩᱜᱼᱟ, ᱟᱨᱦᱚᱸ ᱜᱚᱰᱟ ᱡᱚᱢ ᱪᱟᱹᱞᱩᱜᱼᱟ᱾ ᱱᱚᱣᱟ ᱢᱟᱹᱨᱤᱪ ᱢᱤᱫᱴᱟᱝ ᱤᱫᱤ ᱢᱮ᱾ ᱱᱚᱣᱟ ᱫᱚ, ᱱᱚᱣᱟ ᱫᱚ, ᱱᱚᱣᱟ ᱫᱚ᱾ ᱵᱩᱞᱩᱝ ᱠᱚᱫᱚ ᱵᱟᱹᱞᱤᱧ ᱮᱢ ᱠᱟᱫᱟ, ᱢᱟᱹᱨᱤᱪ ᱠᱚᱫᱚ ᱠᱚ ᱵᱷᱟᱜᱟᱣ᱾ ᱵᱟᱜᱚ ᱠᱟᱱᱟ ᱯᱚ ᱜᱮ᱾ ᱟᱹᱰᱤ ᱵᱟᱜᱚ ᱠᱟᱱᱟ᱾ ᱟᱨ ᱛᱤᱱᱟᱹᱜ ᱩᱞ ᱢᱮᱱᱟᱜᱼᱟ? ᱟᱨ ᱯᱩᱱᱭᱟᱹ ᱪᱮ ᱢᱚᱬᱮ ᱜᱚᱴᱟᱝ ᱢᱮᱱᱟᱜᱼᱟ᱾ ᱱᱩᱱᱤ ᱠᱚᱲᱟ ᱫᱚ ᱢᱟᱹᱨᱤᱪ ᱵᱟᱭ ᱡᱚᱢ ᱛᱟᱞᱮᱭᱟ᱾ ᱱᱩᱭ ᱫᱚ ᱢᱟᱹᱨᱤᱪ ᱵᱟᱭ ᱡᱚᱢ ᱛᱟᱞᱮᱭᱟ, ᱠᱷᱟᱹᱞᱤ ᱵᱩᱞᱩᱝ ᱠᱚᱜᱮ ᱡᱚᱢᱟᱭ᱾ ᱟᱢ ᱫᱚᱢ ᱠᱟᱛᱷᱟᱜ ᱠᱟᱱᱟ᱾ ᱵᱟᱭ ᱢᱟᱱᱟᱜ ᱠᱟᱱᱟ᱾ ᱪᱮᱫ ᱮᱢ ᱢᱮᱛᱟᱢᱟ ᱩᱱᱤ? ᱠᱟᱹᱴᱤᱡ ᱟᱲᱟᱜ ᱠᱮᱫᱟ᱾ ᱥᱚᱡᱷᱮ ᱨᱮ ᱨᱤᱠᱤ ᱟᱨᱚ ᱫᱷᱚᱠᱟ ᱧᱚᱜ ᱞᱮᱫᱮᱭᱟ ᱪᱮ? ᱢᱟ ᱡᱟᱦᱟᱱᱟᱜ ᱠᱚ ᱞᱟᱹᱭ ᱵᱟᱲᱟᱭ ᱵᱤᱱ ᱭᱟ᱾ ᱠᱷᱟᱹᱞᱤ ᱡᱚᱢ ᱜᱮᱭᱟᱵᱤᱱ ᱡᱚᱢᱮ ᱫᱚ᱾ ᱢᱚᱡᱟ ᱵᱩᱡᱷᱟᱹᱜ ᱠᱟᱱᱟ᱾ ᱚᱸᱰᱮᱢ ᱪᱮᱠᱟᱭᱮᱫᱼᱟ? ᱚᱱᱟ ᱫᱚ ᱚᱱᱠᱟ ᱜᱮ ᱴᱷᱤᱠ ᱜᱮᱭᱟ, ᱪᱮᱫ ᱦᱚᱸ ᱵᱟᱭ ᱪᱤᱠᱟᱹ ᱠᱟᱱᱟ ᱚᱱᱟ᱾ ᱠᱚ ᱪᱟᱵᱟᱭᱮᱱ ᱛᱟᱞᱮᱭᱟ᱾ ᱟᱫᱚ ᱤᱱᱟᱹᱝ ᱜᱮᱞᱮ ᱫᱮᱠᱷᱟᱣ ᱟᱯᱮᱭᱟ᱾ ᱱᱩᱭ ᱜᱮ ᱟᱨ ᱵᱟᱨᱭᱟ ᱯᱤᱥ ᱱᱟᱦᱟᱜ ᱢᱮᱱᱟᱜᱼᱟ᱾ ᱡᱚᱢ ᱪᱟᱵᱟ ᱠᱮᱜᱼᱟ ᱞᱮ᱾ ᱚᱱᱟ ᱜᱮᱞᱮ ᱡᱚᱢ ᱪᱟᱵᱟ ᱠᱮᱜᱼᱟ᱾ ᱡᱚᱢ ᱪᱟᱵᱟ ᱠᱮᱜᱼᱟ ᱞᱮ᱾ ᱚᱱᱟ ᱜᱮ ᱦᱟᱸᱜ ᱞᱮ ᱦᱟᱹᱴᱤᱧ ᱵᱟᱲᱟ ᱧᱚᱜ ᱜᱮᱭᱟ᱾ ᱦᱳᱭ, ᱯᱮᱭᱟ ᱯᱤᱥ ᱠᱮᱜᱼᱟ ᱞᱮ᱾ ᱵᱟᱨᱭᱟ ᱠᱷᱚᱱ ᱫᱚ ᱯᱮᱭᱟ ᱜᱮᱭᱟ᱾ ᱭᱟ, ᱡᱚᱢ ᱜᱚᱡ ᱜᱮ ᱥᱟᱱᱟ ᱚᱰᱚᱠ ᱠᱟᱱᱟ᱾ ᱥᱚᱠᱛᱚ ᱡᱚᱢ ᱥᱟᱱᱟᱧ ᱠᱟᱱᱟ᱾ ᱨᱮᱸᱜᱮᱡ ᱨᱮᱸᱜᱮᱡ ᱤᱧ ᱠᱟᱱᱟ ᱪᱮ? ᱤᱧ ᱫᱚ ᱵᱟᱝ, ᱫᱚᱠᱟᱱᱤᱧ ᱪᱟᱞᱟᱣ ᱮᱱᱛᱮ ᱢᱤᱫᱴᱮᱱ ᱥᱚᱰᱟᱧ ᱧᱩ ᱠᱮᱫᱟ᱾ ᱠᱚᱭᱚᱜ ᱵᱟᱲᱟ ᱠᱮᱫ ᱫᱚᱧ ᱵᱟᱹᱱᱩᱜ ᱢᱮᱭᱟ᱾ ᱵᱷᱚᱡᱟ 10 ᱴᱟᱠᱟ ᱨᱮᱭᱟᱜ ᱤᱧ ᱡᱚᱢ ᱠᱮᱫᱟ ᱟᱨ ᱢᱤᱫᱴᱮᱱ ᱥᱚᱰᱟ ᱧᱩ ᱠᱟᱛᱮ ᱤᱧ ᱟᱹᱰᱤ ᱯᱚᱨᱮ ᱤᱧ ᱠᱟᱱᱟ᱾ ᱤᱧ ᱛᱮᱦᱮᱧ ᱪᱮᱫ ᱞᱮᱠᱟ ᱪᱚ ᱨᱮᱸᱜᱮᱡ ᱠᱤᱫᱤᱧᱟ᱾ ᱮᱱᱟᱝ ᱫᱚ ᱵᱟᱭ ᱨᱮᱸᱜᱮᱡ ᱤᱧ ᱠᱟᱱ, ᱫᱟᱠᱟ ᱤᱭᱟᱹ ᱪᱟᱣᱞᱮ ᱠᱷᱟᱸᱡᱚ ᱡᱚᱜ ᱫᱚ, ᱚᱱᱟ ᱛᱟᱭᱚᱢ ᱛᱮ ᱨᱮᱸᱜᱮᱡ ᱤᱧ ᱠᱟᱱᱟ, ᱟᱹᱰᱤ ᱥᱚᱠᱛᱚ ᱦᱟᱸᱜ ᱫᱟᱠᱟᱧ ᱡᱚᱢ ᱠᱮᱫᱟ᱾ ᱜᱟᱭᱥ, ᱱᱤᱛᱚᱜ ᱡᱚᱢ ᱵᱷᱟᱜᱟᱣ ᱦᱩᱭᱱᱟ, ᱡᱚᱢ ᱵᱷᱟᱜᱟᱣ ᱢᱟ ᱡᱚᱢ ᱦᱩᱭᱱᱟ, ᱵᱷᱟᱜᱟᱣ ᱢᱟ ᱵᱟᱞᱮ ᱵᱷᱟᱜᱟᱣ ᱞᱮᱱᱟ, ᱟᱨᱦᱚᱸ ᱡᱚᱢ ᱥᱟᱱᱟ ᱠᱟᱱ ᱜᱮ ᱛᱟᱦᱮᱸᱫ᱾ ᱟᱫᱚ ᱪᱟᱵᱟᱭᱮᱱ ᱛᱟᱞᱮᱭᱟ, ᱤᱱᱟᱹᱜ ᱜᱮ ᱛᱟᱞᱮᱭᱟ᱾ ᱟᱫᱚ ᱱᱚᱰᱮᱱᱟᱜ ᱠᱟᱹᱴᱤᱡ ᱟᱹᱨᱩᱵ ᱧᱚᱜ ᱦᱩᱭᱩᱜᱼᱟ, ᱟᱹᱨᱩᱵ ᱯᱷᱟᱨᱪᱟ ᱧᱚᱜᱚᱜᱼᱟ ᱵᱚ ᱠᱟᱹᱴᱤᱡ᱾ ᱜᱟᱯᱤ, ᱚᱱᱟ ᱫᱚ ᱩᱰᱩᱠ ᱠᱟᱜ ᱛᱟᱞᱟᱝ ᱢᱮ ᱦᱟᱸᱜ, ᱚᱱᱟ ᱵᱩᱨᱟᱹ ᱨᱮ ᱥᱟᱢᱵᱟᱣ ᱠᱟᱜ ᱛᱟᱞᱟᱝ ᱢᱮ᱾ ᱟᱨ ᱦᱟᱸᱜ ᱱᱤᱛᱚᱜ ᱫᱚ ᱢᱤᱢᱤᱫ ᱦᱚᱲ ᱛᱮᱞᱮ ᱩᱰᱩᱠᱚᱜ ᱠᱟᱱᱟ᱾ ᱩᱰᱩᱠ ᱢᱟᱲᱟᱝ ᱮᱱ ᱛᱟᱞᱮᱭᱟ᱾ ᱟᱨ ᱱᱟᱦᱟᱜ ᱟᱹᱠᱤᱱ ᱠᱤᱱ ᱩᱰᱩᱠᱚᱜ ᱞᱟᱹᱜᱤᱫ᱾ ᱵᱷᱤᱛᱤᱨ ᱨᱮ ᱜᱩᱯᱤ ᱢᱮᱱᱟᱭ ᱜᱮᱭᱟ, ᱚᱱᱟ ᱠᱚ ᱦᱟᱸᱜ ᱦᱟᱹᱨ ᱵᱟᱲᱟ ᱡᱚᱜᱮᱫ ᱛᱟᱞᱮᱭᱟ᱾ ᱵᱮᱥ ᱜᱮ ᱠᱟᱪᱨᱟ ᱞᱮᱱᱟ ᱚᱱᱟ ᱠᱚ᱾ ᱟᱨ ᱰᱟᱥᱴᱵᱤᱱ ᱢᱮᱱᱟᱜᱼᱟ, ᱰᱟᱥᱴᱵᱤᱱ ᱨᱮ ᱜᱤᱰᱤ ᱠᱟᱜ ᱛᱟᱵᱚᱱ ᱢᱮ᱾ ᱯᱩᱨᱟᱹ ᱨᱤᱢᱤᱞ ᱮᱥᱮᱫ ᱪᱟᱵᱟ ᱟᱠᱟᱜᱼᱟ᱾ ᱫᱟᱜ ᱦᱚᱸ ᱡᱚᱨᱚᱭᱮᱫ ᱜᱮᱭᱟ᱾ ᱱᱤᱛᱚᱜ ᱫᱚ ᱱᱚᱜᱼᱚᱭ ᱱᱤᱛ ᱜᱮ ᱵᱚᱱᱫ ᱠᱟᱜᱼᱟᱭ᱾ ᱚᱸᱰᱮ ᱜᱤᱰᱤ ᱠᱟᱜ ᱛᱟᱞᱟᱝ ᱢᱮ ᱜᱚᱯᱤ᱾ ᱚᱱᱮ ᱚᱱᱟ ᱵᱩᱨᱩ ᱨᱮ ᱜᱤᱰᱤ ᱠᱟᱜ ᱢᱮ᱾ ᱦᱳᱭ, ᱚᱱᱟᱜᱮ, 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 ᱚᱱᱟᱜᱮ᱾ ᱚᱸᱰᱮ ᱜᱤᱰᱤ ᱠᱟᱜ ᱢᱮ ᱟᱨ ᱱᱚᱰᱮ ᱟᱹᱨᱩᱵᱚᱜ ᱛᱟᱵᱚᱱ ᱢᱮ᱾ ᱜᱟᱭᱥ, ᱱᱤᱛᱚᱜ ᱫᱚ ᱡᱚᱢ ᱵᱷᱟᱜᱟᱣ ᱦᱩᱭᱮᱱᱟ ᱟᱨ ᱪᱚᱴᱨᱮ ᱡᱟᱦᱟᱱᱟᱜ ᱡᱮ ᱞᱩᱜᱽᱲᱤ ᱠᱚᱞᱮ ᱛᱟᱥᱮ ᱞᱮᱜᱼᱟ, ᱚᱱᱟ ᱠᱚᱞᱮ ᱦᱟᱹᱨ ᱤᱫᱤᱭᱮᱫ ᱛᱮ ᱱᱟᱦᱟᱜ ᱞᱮ ᱞᱟᱛᱟᱨ ᱞᱮ ᱪᱟᱞᱟᱜ ᱠᱟᱱᱟ᱾ ᱦᱟᱹᱨ ᱦᱩᱭ ᱠᱟᱜ ᱞᱮ ᱟᱨ ᱱᱟᱦᱟᱜ ᱞᱮ ᱪᱟᱞᱟᱜ ᱠᱟᱱᱟ ᱱᱤᱛᱚᱜ ᱫᱚ ᱨᱩᱢ ᱥᱮᱫ᱾ ᱩᱱᱤ ᱛᱟᱨᱟ ᱢᱤᱫᱴᱮᱱ ᱪᱟᱞᱟᱜ, ᱩᱱᱤ ᱫᱚ ᱠᱩᱲᱤᱫ ᱠᱟᱱᱟᱭ᱾ ᱛᱚᱵᱮ ᱨᱩᱢ ᱥᱮᱫ ᱱᱟᱦᱟᱜ ᱪᱟᱞᱟᱣ ᱦᱩᱭᱩᱜ ᱠᱟᱱᱟ᱾ ᱨᱩᱢ ᱵᱷᱤᱛᱤᱨ ᱨᱮ ᱫᱮᱠᱷᱤᱵᱟ ᱠᱚᱲᱟ ᱠᱚ ᱪᱮᱫ ᱠᱚ ᱪᱤᱠᱟᱹᱭᱮᱫᱼᱟ, ᱧᱮᱞ ᱵᱟᱲᱟ ᱧᱚᱜ ᱦᱩᱭᱩᱜᱼᱟ ᱦᱟᱸᱜ᱾ ᱚᱱᱟ ᱫᱚ ᱱᱟᱭᱤᱴ ᱥᱤᱯᱴ ᱠᱚ ᱠᱚᱨᱟᱣ ᱜᱮᱭᱟ᱾ ᱦᱳᱭ, ᱦᱳᱭ᱾ ᱞᱮ ᱟᱬᱜᱚᱱ ᱠᱟᱱᱟ ᱥᱤᱲᱤ ᱛᱮ᱾